ᱥᱟᱱᱟᱢ ᱠᱚ ᱢᱟᱲᱟᱝ ᱨᱮ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱨ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱤᱧ ᱦᱚᱸᱧ ᱱᱟᱯᱟᱭ ᱜᱮᱭᱟ᱾ ᱛᱮᱦᱮᱧ ᱦᱮᱡ ᱟᱠᱟᱱᱟ ᱟᱵᱚ ᱡᱷᱟᱲᱠᱷᱚᱸᱰ ᱟᱨ ᱟᱜᱟᱞ ᱵᱟᱜᱟᱞ ᱨᱮ ᱛᱤᱱᱟᱹᱜ ᱯᱚᱱᱚᱛ ᱠᱚ ᱢᱮᱱᱟᱜᱼᱟ, ᱚᱱᱟ ᱨᱮᱭᱟᱜ ᱡᱚᱛᱚ ᱠᱷᱚᱡ ᱥᱩᱯᱨᱚᱥᱤᱫᱷ ᱢᱮᱪ ᱯᱷᱩᱴᱵᱚᱞ ᱴᱟᱺᱰᱤ, ᱭᱟᱱᱤ ᱢᱮᱛᱟᱜ ᱢᱮ ᱡᱟᱭ ᱦᱤᱱᱫ ᱠᱞᱟᱵᱽ ᱯᱮᱴᱠᱟᱥᱟ ᱨᱮᱭᱟᱜ ᱴᱟᱺᱰᱤ ᱨᱮ ᱵᱟᱨᱦᱮᱴ ᱨᱮ ᱢᱤᱱᱟᱹᱧᱟ᱾ ᱛᱚ ᱟᱭᱢᱟ ᱦᱚᱲᱟᱜ ᱢᱚᱱᱮ ᱨᱮ ᱱᱚᱣᱟ ᱫᱤᱜᱽᱫᱷᱟᱹ ᱛᱟᱦᱮᱸ ᱠᱟᱱᱟ, ᱯᱮᱴᱠᱟᱥᱟ ᱨᱮ ᱯᱷᱩᱴᱵᱚᱞ ᱢᱮᱪ ᱫᱚ ᱵᱟᱝ ᱦᱩᱭᱩᱜᱼᱟ, ᱢᱚᱭᱫᱟᱱ ᱠᱚ ᱮᱥᱮᱫ ᱠᱮᱫᱟ ᱥᱮ ᱢᱚᱭᱫᱟᱱ ᱨᱮ ᱪᱮᱫ ᱮᱴᱟᱜ ᱮᱠᱴᱤᱵᱷᱤᱴᱤ ᱠᱚ ᱦᱩᱭᱩᱜ ᱠᱟᱱᱟ ᱥᱚᱨᱠᱟᱨᱟᱜ, ᱚᱱᱠᱟ ᱯᱮ ᱵᱟᱲᱟᱭ ᱠᱟᱱ ᱛᱟᱦᱮᱱᱟ᱾ ᱛᱚ ᱚᱱᱟ ᱨᱮᱭᱟᱜ ᱪᱮᱫ ᱠᱟᱱᱟ ᱥᱟᱪᱟᱭ ᱟᱨ ᱚᱱᱟ ᱨᱮᱭᱟᱜ ᱪᱮᱫ ᱥᱟᱹᱨᱤ ᱠᱟᱛᱷᱟ ᱠᱟᱱᱟ, ᱫᱮᱞᱟ ᱚᱱᱟ ᱵᱚᱱ ᱨᱚᱰᱚᱡ ᱩᱰᱩᱠᱟ᱾ ᱟᱨ ᱱᱚᱰᱮ ᱟᱭᱢᱟ ᱠᱚᱢᱤᱴᱤ ᱠᱚᱲᱟ ᱠᱚᱦᱚᱸ ᱢᱮᱱᱟᱜ ᱠᱚᱣᱟ, ᱩᱱᱠᱩ ᱵᱚᱱ ᱠᱩᱞᱤ ᱠᱚᱣᱟ ᱟᱨ ᱩᱱᱠᱩ ᱦᱚᱛᱮ ᱛᱮᱜᱮ ᱵᱚᱱ ᱵᱟᱲᱟᱭᱟ ᱪᱮᱫ ᱠᱟᱱᱟ ᱱᱚᱰᱮ᱾ ᱢᱟᱲᱟᱝ ᱨᱮ ᱧᱮᱞ ᱦᱚᱪᱚ ᱯᱮᱭᱟ, ᱚᱠᱟ ᱜᱷᱮᱨᱟ ᱵᱮᱱᱟᱣ ᱟᱠᱟᱱᱟ, ᱢᱚᱭᱫᱟᱱ ᱠᱷᱚᱱ ᱫᱚ ᱵᱤᱞᱠᱩᱞ ᱵᱟᱦᱨᱮ ᱨᱮ ᱵᱮᱱᱟᱣ ᱟᱠᱟᱱᱟ᱾ ᱯᱷᱩᱴᱵᱚᱞ ᱜᱨᱟᱣᱩᱱᱰ ᱯᱮ ᱧᱮᱞ ᱫᱟᱲᱮᱭᱟᱜᱼᱟ, ᱱᱚᱣᱟ ᱱᱟᱠᱷᱟ ᱢᱮᱱᱟᱜᱼᱟ᱾ ᱯᱷᱩᱴᱵᱚᱞ ᱜᱨᱟᱣᱩᱱᱰ ᱫᱚ ᱪᱮᱫ ᱞᱮᱠᱟ ᱛᱟᱦᱮᱸ ᱠᱟᱱᱟ ᱚᱱᱠᱟ ᱜᱮ ᱢᱮᱱᱟᱜᱼᱟ, ᱟᱨᱦᱚᱸ ᱦᱟᱥᱟ ᱠᱚᱛᱮ ᱡᱟᱫᱟ ᱠᱚ ᱯᱷᱤᱱᱤᱥᱤᱝ ᱠᱟᱫᱟ᱾ ᱛᱚ ᱚᱱᱟ ᱵᱟᱵᱚᱛ ᱨᱮ ᱵᱚᱱ ᱜᱟᱞᱢᱟᱨᱟᱣᱟ᱾ ᱢᱮᱱᱠᱷᱟᱱ ᱚᱠᱟ ᱫᱤᱜᱽᱫᱷᱟᱹ ᱛᱟᱦᱮᱸ ᱠᱟᱱᱟ ᱯᱟᱥᱮᱡ ᱱᱚᱣᱟ ᱠᱚ ᱜᱷᱮᱨᱟ ᱮᱥᱮᱫ ᱠᱟᱫᱟ, ᱚᱱᱠᱟ ᱫᱚ ᱵᱟᱝ ᱠᱟᱱᱟ᱾ ᱱᱚᱣᱟ ᱜᱷᱮᱨᱟ ᱫᱚ ᱮᱠᱫᱚᱢ ᱵᱟᱦᱨᱮ ᱨᱮ ᱢᱮᱱᱟᱜᱼᱟ᱾ ᱱᱚᱣᱟ ᱵᱟᱵᱚᱛ ᱨᱮ ᱵᱚᱱ ᱜᱟᱞᱢᱟᱨᱟᱣᱟ ᱪᱮᱫ ᱠᱟᱱᱟ ᱟᱨ ᱚᱠᱚᱭ ᱠᱚ ᱜᱷᱮᱨᱟᱣ ᱠᱟᱫᱟ, ᱪᱮᱫ ᱞᱟᱹᱜᱤᱫ ᱠᱚ ᱜᱷᱮᱨᱟᱣ ᱠᱟᱫᱟ, ᱚᱱᱟ ᱵᱟᱵᱚᱛ ᱨᱮ ᱵᱚᱱ ᱜᱟᱞᱢᱟᱨᱟᱣᱟ᱾ ᱛᱚ ᱮᱱᱦᱚᱸ ᱱᱤᱛᱚᱜ ᱟᱯᱮ ᱢᱚᱱᱮ ᱨᱮ ᱛᱷᱚᱲᱟ ᱜᱟᱱ ᱠᱞᱤᱭᱟᱨᱮᱱᱥ ᱦᱮᱡ ᱟᱯᱮᱭᱟ ᱡᱮ ᱢᱚᱭᱫᱟᱱ ᱫᱚ ᱱᱤᱛᱚᱜ ᱦᱚᱸ ᱠᱷᱟᱹᱞᱤ ᱜᱮᱭᱟ ᱟᱨ ᱚᱸᱰᱮ ᱠᱟᱹᱢᱤ ᱫᱚ ᱪᱟᱞᱟᱜ ᱠᱟᱱ ᱜᱮᱭᱟ᱾ ᱱᱚᱣᱟ ᱫᱚ ᱢᱚᱭᱫᱟᱱ ᱯᱷᱤᱱᱤᱥᱤᱝ ᱨᱮᱭᱟᱜ ᱠᱟᱹᱢᱤ ᱪᱟᱞᱟᱜ ᱠᱟᱱᱟ, ᱡᱮᱢᱚᱱ ᱢᱮᱪ ᱦᱩᱭᱩᱜ ᱠᱷᱟᱡ ᱫᱟᱨᱟᱭ ᱫᱷᱟᱣ ᱟᱨᱦᱚᱸ ᱢᱚᱡᱽ ᱛᱮ ᱦᱩᱭᱩᱜ᱾ ᱛᱚ ᱢᱤᱫ ᱵᱟᱨᱭᱟ ᱠᱚᱢᱤᱴᱤ ᱠᱚᱲᱟ ᱠᱚ ᱢᱮᱱᱟᱜ ᱠᱚᱣᱟ, ᱩᱱᱠᱩ ᱥᱟᱶ ᱵᱚᱱ ᱜᱟᱞᱢᱟᱨᱟᱣᱟ᱾ ᱟᱨ ᱪᱟᱸᱫᱳ ᱨᱮᱭᱟᱜ ᱱᱚᱰᱮ ᱠᱚᱢᱤᱴᱤ ᱠᱚᱲᱟ ᱠᱚ ᱛᱟᱦᱮᱸ ᱠᱟᱱᱟ ᱟᱞᱮ ᱞᱮ ᱦᱮᱡ ᱮᱱ ᱚᱠᱛᱮ ᱨᱮ᱾ ᱛᱚ ᱫᱮᱞᱟ ᱩᱱᱠᱩ ᱥᱟᱶ ᱵᱚᱱ ᱜᱟᱞᱢᱟᱨᱟᱣᱟ᱾ ᱛᱚ ᱟᱢᱟᱜ ᱧᱩᱛᱩᱢ ᱢᱟᱲᱟᱝ ᱨᱮᱢ ᱞᱟᱹᱭᱟ? ᱢᱩᱱᱱᱟ ᱟᱱᱥᱟᱨᱤ᱾ ᱟᱛᱳ ᱫᱚ ᱱᱚᱰᱮ ᱜᱮ? ᱵᱟᱝ, ᱫᱟᱞᱫᱟᱞᱤ, ᱪᱷᱳᱴᱟ ᱫᱟᱞᱫᱟᱞᱤ᱾ ᱪᱷᱳᱴᱟ ᱫᱟᱞᱫᱟᱞᱤ᱾ ᱛᱚ ᱱᱟᱥᱮᱭᱟᱜ ᱞᱟᱹᱭ ᱟᱵᱚᱱ ᱢᱮ, ᱱᱚᱣᱟ ᱜᱨᱟᱣᱩᱱᱰ ᱚᱠᱟ ᱧᱮᱞᱚᱜ ᱠᱟᱱᱟ, ᱞᱟᱦᱟ ᱢᱟ ᱜᱷᱟᱥ ᱞᱮᱠᱟ ᱧᱮᱞᱚᱜ, ᱱᱟᱛᱮ ᱧᱚᱜᱚᱜ ᱞᱟᱝ ᱱᱟᱥᱮᱭᱟᱜ, ᱛᱷᱚᱲᱟ ᱜᱨᱟᱣᱩᱱᱰ ᱦᱚᱸ ᱦᱚᱲ ᱠᱚ ᱧᱮᱞᱟ᱾ ᱛᱚ ᱦᱚᱲᱟᱜ ᱱᱚᱣᱟ ᱫᱤᱜᱽᱫᱷᱟᱹ ᱛᱟᱦᱮᱸ ᱠᱟᱱᱟ, ᱱᱚᱰᱮ ᱫᱚ ᱢᱮᱪ ᱦᱩᱭᱩᱜᱼᱟ ᱥᱮ ᱵᱟᱝ ᱦᱩᱭᱩᱜᱼᱟ᱾ ᱮᱭᱥᱮ ᱢᱟ ᱥᱩᱪᱱᱟ ᱠᱚᱢᱟ ᱩᱰᱩᱠ ᱞᱮᱱᱟ ᱠᱷᱟᱱ ᱱᱚᱰᱮᱱᱟᱜ ᱢᱮᱪ ᱛᱟᱭᱱᱚᱢ ᱨᱮ ᱥᱳᱥᱟᱞ ᱢᱤᱰᱤᱭᱟ ᱠᱚᱨᱮ, ᱮᱱᱛᱮ ᱦᱚᱸ ᱦᱚᱲ ᱠᱚ ᱫᱤᱜᱽᱫᱷᱟᱹᱜ ᱠᱟᱱ ᱛᱟᱦᱮᱱᱟ, ᱱᱚᱰᱮ ᱫᱚ ᱪᱮᱫ ᱪᱚᱠᱚ ᱜᱷᱮᱨᱟ ᱠᱮᱫᱟ ᱥᱮ ᱠᱚ ᱮᱥᱮᱫ ᱠᱮᱫᱟ᱾ ᱛᱚ ᱚᱱᱠᱟ ᱢᱟ ᱧᱮᱞ ᱨᱮᱢᱟ ᱵᱟᱝ ᱧᱮᱞᱚᱜ ᱠᱟᱱᱟ᱾ ᱛᱚ ᱚᱱᱟᱴᱟᱜ ᱜᱷᱮᱨᱟ ᱵᱟᱵᱚᱛ ᱨᱮ ᱱᱟᱥᱮᱭᱟᱜ ᱮᱢ ᱞᱟᱹᱭ ᱟᱵᱚᱱᱟ, ᱦᱟᱱᱟ ᱚᱠᱟ ᱢᱚᱭᱫᱟᱱ ᱠᱷᱚᱱ ᱦᱟᱱᱟ ᱥᱟ ᱨᱮ ᱢᱮᱱᱟᱜᱼᱟ, ᱚᱱᱟ ᱪᱮᱫ ᱞᱟᱹᱜᱤᱫ ᱠᱚ ᱜᱷᱮᱨᱟᱣ ᱠᱟᱜᱼᱟ? ᱚᱱᱟ ᱫᱚ ᱯᱷᱩᱞᱳ ᱡᱷᱟᱱᱳ ᱵᱚᱱ ᱢᱤᱨᱛᱤ ᱯᱟᱨᱠ ᱠᱟᱱᱟ᱾ ᱟᱫᱚ ᱚᱱᱟ ᱵᱚᱱ ᱵᱤᱵᱷᱟᱜᱽ ᱥᱮᱫ ᱠᱷᱚᱱ ᱜᱮᱠᱚ ᱵᱮᱱᱟᱣ ᱠᱟᱱᱟ ᱚᱸᱰᱮ ᱫᱚ᱾ ᱟᱫᱚ ᱜᱷᱩᱴᱩ ᱟᱲᱟᱜ ᱠᱟᱛᱮ ᱜᱮ ᱯᱩᱨᱟᱵ ᱨᱮ ᱞᱟᱜᱽᱵᱷᱟᱜᱽ 70 ᱠᱷᱚᱱ 80 ᱯᱷᱤᱴ ᱜᱷᱩᱴᱩ ᱟᱲᱟᱜ ᱜᱮᱭᱟ, ᱜᱷᱩᱴᱩ ᱠᱷᱚᱱ ᱵᱟᱦᱨᱮ ᱵᱟᱣᱩᱱᱰᱟᱨᱤ ᱢᱮᱱᱟᱜᱼᱟ, ᱟᱨ ᱩᱛᱛᱚᱨ ᱨᱮ 90 ᱯᱷᱤᱴ ᱵᱟᱦᱨᱮ ᱜᱮᱭᱟ᱾ ᱟᱪᱪᱷᱟ, ᱟᱪᱪᱷᱟ᱾ ᱟᱨ ᱵᱟᱹᱠᱤ ᱜᱨᱟᱣᱩᱱᱰ ᱨᱮᱭᱟᱜ ᱠᱟᱹᱢᱤ ᱫᱚ ᱛᱮ ᱪᱟᱞᱟᱜ ᱠᱟᱱ ᱜᱮᱭᱟ᱾ ᱟᱨ ᱥᱚᱢᱛᱚᱞᱤᱠᱚᱨᱚᱱ ᱦᱚᱸ ᱦᱩᱭᱱᱟ, ᱱᱤᱛᱚᱜ ᱫᱚ ᱜᱷᱟᱥ ᱞᱮ ᱞᱟᱜᱟᱣ ᱞᱟᱹᱜᱤᱫ᱾ ᱚᱱᱟ ᱥᱟᱭᱤᱰ ᱨᱮ ᱵᱟᱣᱩᱱᱰᱟᱨᱤ ᱫᱟᱞᱮ, ᱵᱟᱣᱩᱱᱰᱟᱨᱤ ᱠᱟᱛᱮ ᱞᱮ ᱮᱥᱮᱫᱟ ᱟᱨ ᱜᱷᱟᱥ ᱞᱮ ᱞᱟᱜᱟᱣᱟ᱾ ᱛᱚ ᱟᱪᱪᱷᱟ, ᱢᱮᱪ ᱦᱩᱭᱩᱜᱼᱟ ᱥᱮ ᱵᱟᱝ ᱢᱟᱲᱟᱝ ᱱᱚᱣᱟ ᱱᱟᱥᱮᱭᱟᱜ? ᱢᱮᱪ ᱫᱚ ᱦᱩᱭᱩᱜᱼᱟ᱾ ᱛᱤᱱᱟᱹᱜ ᱞᱟᱠᱷ ᱨᱮᱭᱟᱜ ᱜᱟᱱ ᱢᱮᱪ ᱦᱩᱭᱩᱜᱼᱟ ᱞᱟᱦᱟ? ᱱᱮᱥ ᱦᱩᱭᱩᱜᱼᱟ 7 ᱞᱟᱠᱷ ᱯᱷᱟᱥᱴ ᱯᱨᱟᱭᱤᱡᱽ, ᱥᱮᱠᱮᱱᱰ 5 ᱞᱟᱠᱷ, ᱟᱨ ᱚᱱᱛᱮ 1.5 ᱞᱟᱠᱷ ᱠᱟᱛᱮ ᱜᱮ᱾ ᱟᱪᱪᱷᱟ, ᱛᱚ ᱵᱩᱡᱷᱟᱹᱣ ᱠᱮᱫᱟ ᱯᱮ ᱥᱮ, ᱢᱚᱱᱮ ᱨᱮ ᱨᱟᱹᱥᱠᱟᱹ ᱦᱚᱸᱯᱮ ᱟᱹᱭᱠᱟᱹᱣ ᱠᱮᱫᱟ᱾ ᱚᱠᱟ ᱚᱱᱟ ᱯᱟᱨᱠ ᱵᱮᱱᱟᱜ ᱠᱟᱱᱟ, ᱩᱱᱤᱭᱟᱜ ᱰᱤᱯᱟᱨᱴ ᱟᱞᱟᱜᱽ ᱜᱮᱭᱟ, ᱢᱮᱱᱠᱷᱟᱱ ᱢᱚᱭᱫᱟᱱ ᱟᱲᱟᱜ ᱠᱟᱛᱮ ᱵᱮᱱᱟᱣ ᱮᱫᱟ᱾ ᱟᱨ ᱱᱚᱣᱟ ᱜᱨᱟᱣᱩᱱᱰ ᱦᱚᱸ ᱱᱤᱛ ᱧᱮᱞᱚᱜ ᱠᱟᱱᱟ, ᱱᱚᱣᱟ ᱫᱚ ᱯᱟᱥᱮᱡ ᱯᱮ ᱵᱮᱱᱟᱣ ᱟᱹᱨᱩᱭᱮᱫᱟ? ᱦᱮᱸ, ᱵᱮᱱᱟᱣ ᱟᱹᱨᱩ ᱠᱟᱫᱟᱞᱮ, ᱦᱟᱥᱟ ᱠᱚᱞᱮ ᱯᱮᱨᱮᱡ ᱟᱠᱟᱫᱼᱟ᱾ ᱱᱤᱛᱚᱜ ᱫᱚ ᱜᱷᱟᱥ ᱞᱮ ᱞᱟᱜᱟᱣᱟ ᱟᱨ ᱛᱷᱚᱲᱟ ᱜᱟᱱ ᱚᱠᱟ ᱡᱟᱭᱜᱟ ᱨᱮ ᱫᱟᱜ ᱢᱮᱱᱟᱜᱼᱟ, ᱚᱱᱟ ᱡᱟᱭᱜᱟ ᱨᱮ ᱦᱟᱥᱟ ᱞᱟᱜᱟᱣᱟ ᱟᱨ ᱞᱟᱜᱟᱣ ᱠᱟᱛᱮ ᱞᱮ ᱠᱞᱤᱭᱟᱨᱟ᱾ ᱟᱹᱰᱤ ᱱᱟᱯᱟᱭ᱾ ᱛᱚ ᱟᱥᱚᱜ ᱟᱞᱮ, ᱟᱞᱮ ᱦᱚᱸ ᱵᱟᱦᱨᱮ ᱠᱷᱚᱡ ᱟᱹᱰᱤ ᱟᱥ ᱢᱮᱱᱟᱜ ᱛᱟᱵᱚᱱᱟ, ᱡᱮᱭᱥᱮ ᱵᱤᱦᱟᱨ ᱦᱩᱭᱱᱟ, ᱵᱟᱝᱜᱟᱞ, ᱩᱲᱤᱥᱥᱟ, ᱪᱷᱚᱛᱛᱤᱥᱜᱚᱲ ᱦᱟᱹᱵᱤᱡ ᱨᱮᱱ ᱟᱹᱰᱤ ᱟᱭᱢᱟ ᱧᱮᱧᱮᱞ, ᱟᱪᱪᱷᱟ, ᱵᱚᱞᱮ ᱟᱭᱢᱟ ᱧᱮᱧᱮᱞ ᱦᱚᱲ ᱠᱚ ᱱᱚᱰᱮ ᱵᱚᱱ ᱡᱟᱨᱣᱟ ᱵᱟᱲᱟᱜ ᱠᱟᱱᱟ᱾ ᱚᱱᱟ ᱤᱭᱟᱹ ᱛᱮᱫᱚ ᱱᱚᱣᱟ ᱢᱮᱪ ᱫᱚ ᱪᱮᱫ ᱞᱮᱠᱟ ᱦᱩᱭᱩᱜ ᱠᱟᱱ ᱛᱟᱦᱮᱱᱟ, ᱚᱱᱠᱟ ᱜᱮ ᱦᱩᱭᱩᱜᱼᱟ, ᱚᱱᱟ ᱠᱷᱚᱱ ᱵᱮᱦᱛᱟᱨ ᱦᱩᱭᱩᱜᱼᱟ ᱟᱨᱦᱚᱸ᱾ ᱱᱟᱥᱮᱭᱟᱜ ᱱᱟᱛᱮ ᱵᱚᱱ ᱧᱮᱞ ᱠᱮᱜᱼᱟ, ᱚᱱᱛᱮ ᱦᱚᱸ ᱟᱱᱰᱟᱨ ᱠᱚᱱᱥᱴᱨᱟᱠᱥᱚᱱ ᱢᱮᱱᱟᱜᱼᱟ, ᱱᱚᱛᱮ ᱦᱚᱸ ᱪᱟᱞᱟᱜ ᱨᱮᱜᱮ ᱢᱮᱱᱟᱜᱼᱟ ᱠᱟᱹᱢᱤ᱾ ᱛᱚ ᱚᱱᱟ ᱦᱤᱥᱟᱹᱵ ᱛᱮᱵᱚᱱ ᱢᱮᱱ ᱠᱮᱭᱟ, ᱚᱱᱛᱮ ᱦᱚᱸ ᱟᱨ ᱵᱮᱦᱛᱟᱨ ᱧᱮᱞᱚᱜᱼᱟ ᱱᱟᱦᱟᱜ ᱱᱚᱣᱟ ᱜᱷᱩᱴᱩ ᱨᱮᱭᱟᱜ ᱱᱟᱡᱟᱨᱟ, ᱚᱱᱠᱟ ᱠᱚ ᱠᱩᱨᱩᱢᱩᱴᱩᱭᱮᱫᱟ᱾ ᱟᱪᱪᱷᱟ, ᱟᱭᱢᱟ ᱦᱚᱲ ᱱᱚᱣᱟ ᱠᱚ ᱠᱩᱞᱤᱭᱟ, ᱴᱤᱠᱤᱴ ᱞᱟᱜᱟᱜ ᱠᱟᱱᱟ ᱥᱮ ᱵᱟᱝ ᱞᱟᱜᱟᱜ ᱠᱟᱱᱟ? ᱴᱤᱠᱤᱴ ᱫᱚ ᱞᱟᱜᱟᱜ ᱜᱮᱭᱟ ᱱᱮᱥ ᱫᱚ᱾ ᱟᱪᱪᱷᱟ, ᱟᱱᱫᱟᱡ ᱮᱱᱦᱚᱸ ᱛᱤᱱᱟᱹᱜ ᱜᱟᱱ? 100 ᱠᱷᱚᱱ 150, 200 ᱦᱟᱹᱵᱤᱡ, 200 ᱞᱟᱥᱴ᱾ ᱢᱟᱱᱮ ᱡᱮᱱᱟᱨᱮᱞ ᱢᱮᱱᱮᱡᱽᱢᱮᱱᱴ ᱞᱟᱹᱜᱤᱫ ᱚᱠᱟ ᱠᱷᱚᱨᱪᱟᱜ ᱠᱟᱱᱟ ᱠᱚᱢ ᱥᱮ ᱠᱚᱢ ᱚᱱᱟ ᱢᱮᱱᱮᱡᱽ ᱞᱟᱹᱜᱤᱫ᱾ ᱛᱚ ᱯᱟᱹᱦᱤᱞ ᱠᱷᱚᱱ ᱱᱟᱥᱮᱭᱟᱜ ᱯᱟᱥᱮᱡ ᱜᱨᱟᱣᱩᱱᱰ ᱫᱚ ᱰᱮᱫ ᱧᱚᱜᱚᱜ ᱜᱮᱭᱟ, ᱮᱱᱦᱚᱸ ᱢᱮᱪ ᱨᱮᱫᱚ, ᱢᱮᱪ ᱫᱚ ᱡᱮᱭᱥᱮ ᱛᱟᱦᱮᱸ ᱠᱟᱱᱟ ᱣᱮᱭᱥᱮ ᱜᱮ ᱦᱩᱭᱩᱜᱼᱟ, ᱚᱱᱟ ᱠᱷᱚᱱ ᱟᱨᱦᱚᱸ ᱵᱷᱟᱜᱮ ᱦᱩᱭᱩᱜᱼᱟ᱾ ᱚ ᱟᱪᱪᱷᱟ, ᱱᱚᱣᱟ ᱚᱠᱟ ᱥᱴᱮᱡᱽ ᱵᱮᱱᱟᱜ ᱠᱟᱱᱟ, ᱱᱚᱣᱟ ᱪᱟᱵᱩᱛᱨᱟ ᱦᱚᱸ ᱚᱪᱚᱜ ᱦᱩᱭᱩᱜᱼᱟ᱾ ᱛᱚ ᱟᱨᱦᱚᱸ ᱚᱠᱟ ᱦᱤᱞᱳᱜ ᱪᱚᱞᱮ ᱦᱤᱡᱩᱜᱼᱟ, ᱟᱨ ᱢᱮᱪ ᱮᱦᱚᱵᱚᱜ ᱚᱱᱟ ᱠᱷᱚᱱ ᱞᱟᱦᱟ ᱨᱮ ᱦᱩᱭ ᱫᱟᱲᱮᱭᱟᱜᱼᱟ, ᱱᱚᱵᱷᱮᱢᱵᱚᱨ ᱨᱮ ᱢᱮᱪ ᱦᱩᱭᱩᱜ ᱠᱟᱱ ᱠᱷᱟᱱ ᱚᱠᱴᱳᱵᱚᱨ ᱞᱮ ᱦᱤᱡᱩᱜᱼᱟ᱾ ᱦᱮᱸ, ᱫᱤᱵᱤ ᱧᱮᱞ ᱦᱤᱡᱩᱜ ᱛᱟᱵᱚᱱ ᱯᱮ᱾ ᱧᱮᱞ ᱫᱟᱲᱮᱭᱟᱜᱼᱟ ᱯᱮ ᱜᱨᱟᱣᱩᱱᱰ ᱨᱮᱭᱟᱜ ᱪᱮᱫ ᱞᱮᱠᱟ ᱛᱟᱦᱮᱸ ᱠᱟᱱᱟ ᱟᱨ ᱪᱮᱫ ᱞᱮᱠᱟ ᱵᱮᱱᱟᱣ ᱮᱱᱟ ᱢᱮᱱᱛᱮ᱾ ᱟᱪᱪᱷᱟ, ᱚᱱᱟ ᱢᱮᱪ ᱠᱷᱚᱱ ᱞᱟᱦᱟ ᱨᱮ ᱟᱨ ᱡᱟᱦᱟᱱᱟᱜ ᱢᱮᱞᱟ ᱦᱩᱭᱩᱜ ᱠᱟᱱᱟ ᱥᱮ ᱵᱟᱝ ᱱᱚᱣᱟ ᱟᱥᱯᱟᱥ ᱨᱮ? ᱱᱚᱣᱟ ᱟᱥᱯᱟᱥ ᱨᱮᱫᱚ ᱪᱮᱫ ᱫᱚ, ᱠᱚᱲᱟ ᱠᱚ ᱜᱚᱴᱟᱭ ᱠᱷᱟᱡ ᱫᱚ 15 ᱟᱜᱚᱥᱴ ᱨᱮ ᱴᱩᱨᱱᱟᱢᱮᱱᱴ ᱜᱮ ᱦᱩᱭᱩᱜᱼᱟ᱾ ᱱᱤᱭᱟᱹ ᱡᱟᱦᱟᱱ ᱢᱮᱞᱟ ᱫᱚ ᱵᱟᱭ ᱦᱩᱭᱩᱜ ᱠᱟᱱᱟ᱾ ᱵᱟᱦᱟ ᱵᱟᱭᱟᱨ ᱨᱚᱯᱚᱜ ᱚᱱᱟ ᱠᱟᱹᱞᱤ ᱛᱟᱭᱚᱢ, ᱠᱟᱹᱞᱤ ᱫᱚᱥᱟᱨ ᱦᱤᱞᱳᱜ ᱠᱷᱚᱱ᱾ ᱚ, ᱟᱪᱪᱷᱟ, ᱵᱟᱭᱟᱨ ᱨᱚᱯᱚᱜ ᱦᱚᱸ ᱦᱩᱭ ᱵᱟᱲᱟᱜ ᱠᱟᱱᱟ᱾ ᱴᱷᱤᱠ ᱜᱮᱭᱟ, ᱟᱞᱮ ᱥᱮᱫ ᱠᱷᱚᱱ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱥᱮᱫ ᱠᱷᱚᱱ ᱟᱯᱮ ᱡᱟᱭ ᱦᱤᱱᱫ ᱠᱞᱟᱵᱽ ᱯᱮᱴᱠᱟᱥᱟ ᱨᱮᱱ ᱠᱚᱲᱟ ᱠᱚ ᱟᱭᱢᱟ ᱟᱭᱢᱟ ᱥᱟᱨᱦᱟᱣ, ᱱᱤᱱᱟᱹᱜ ᱥᱚᱢᱚᱭ ᱯᱮ ᱮᱢᱟᱜ ᱞᱮᱭᱟ ᱟᱨ ᱱᱚᱰᱮ ᱟᱞᱮ ᱞᱮ ᱦᱮᱡ ᱥᱮᱴᱮᱨ ᱮᱱᱟ᱾ ᱢᱮᱱᱠᱷᱟᱱ ᱚᱠᱟ ᱫᱤᱜᱫᱷᱟᱹ ᱛᱟᱦᱮᱸ ᱠᱟᱱᱟ ᱧᱮᱧᱮᱞ ᱦᱚᱲ ᱠᱚᱣᱟᱜ, ᱚᱱᱟ ᱫᱚ ᱟᱵᱚ ᱡᱚᱛᱚ ᱢᱤᱞᱟᱹᱣ ᱠᱟᱛᱮ ᱵᱚᱱ ᱪᱟᱵᱟ ᱠᱮᱫᱟ᱾ ᱢᱮᱪ ᱫᱚ ᱦᱩᱭᱩᱜ ᱜᱮᱭᱟ 2022 ᱨᱮ, ᱟᱨ ᱞᱟᱦᱟ 5 ᱞᱟᱠᱷ ᱨᱮᱭᱟᱜ ᱛᱟᱦᱮᱸ ᱠᱟᱱᱟ, ᱱᱤᱛᱚᱜ 7 ᱞᱟᱠᱷ ᱨᱮᱭᱟᱜ ᱢᱮᱪ ᱦᱩᱭᱩᱜᱼᱟ᱾ ᱨᱮ ᱦᱩᱭᱩᱜᱼᱟ ᱴᱳᱴᱟᱞ ᱯᱨᱟᱭᱤᱡᱽ 35 ᱞᱟᱠᱷ᱾ 2025 ᱨᱮ ᱴᱳᱴᱟᱞ ᱯᱨᱟᱭᱤᱡᱽ 35 ᱞᱟᱠᱷ, ᱩᱱᱟᱹᱜ ᱞᱟᱹᱴᱩ ᱮᱱᱟᱣᱩᱱᱥᱢᱮᱱᱴ᱾ ᱱᱚᱣᱟ ᱫᱚ ᱜᱷᱳᱥᱱᱟ ᱪᱩᱠᱟᱹᱣ ᱟᱠᱟᱫ ᱚᱫᱷᱭᱚᱠᱥ ᱡᱤ, ᱜᱟᱢᱟᱞᱤᱭᱮᱞ ᱦᱮᱢᱵᱨᱚᱢ ᱡᱤ᱾ ᱴᱷᱤᱠ ᱜᱮᱭᱟ, ᱛᱚ ᱱᱤᱭᱟᱹ ᱰᱮ ᱨᱤᱯᱳᱨᱴᱤᱝ ᱛᱟᱦᱮᱸ ᱠᱟᱱᱟ ᱟᱯᱮ ᱥᱟᱢᱟᱝ ᱨᱮ, ᱟᱨᱦᱚᱸ ᱟᱯᱮᱭᱟᱜ ᱫᱩᱞᱟᱹᱲ ᱟᱨ ᱟᱯᱮᱭᱟᱜ ᱱᱚᱣᱟ ᱪᱮᱱᱮᱞ ᱨᱮ ᱡᱚ ᱞᱟᱜᱟᱣ ᱢᱮᱱᱟᱜ ᱛᱟᱯᱮᱭᱟ, ᱚᱱᱠᱟ ᱦᱟᱢᱮᱥᱟ ᱛᱟᱦᱮᱱ ᱢᱟ᱾ ᱟᱨᱦᱚᱸ ᱢᱚᱡᱽ ᱢᱚᱡᱽ ᱤᱱᱯᱷᱚᱨᱢᱮᱥᱚᱱ ᱱᱚᱣᱟ ᱜᱷᱩᱴᱩ ᱵᱟᱵᱚᱛ ᱨᱮᱦᱚᱸ ᱥᱮ ᱟᱨ ᱮᱴᱟᱜᱟᱜ ᱠᱚᱨᱮᱱᱟᱜ ᱦᱚᱸᱯᱮ ᱧᱟᱢ ᱤᱫᱤᱭᱮᱫᱟ᱾